ᱡᱚᱛᱚ ᱠᱚᱜᱮ ᱢᱟᱱᱚᱛ ᱥᱟᱞᱟᱜ ᱥᱚᱱᱚᱛ ᱡᱚᱦᱟᱨ᱾ ᱱᱚᱣᱟ ᱵᱚᱸᱜᱟ ᱫᱤᱥᱚᱢ ᱨᱮ ᱟᱵᱚ ᱟᱹᱫᱤᱢ ᱡᱟᱹᱛᱤ ᱮᱴᱟᱜ ᱠᱚ ᱠᱷᱚᱱ ᱮᱠᱟᱞ ᱟᱞᱟᱜᱽ ᱟᱨ ᱥᱚᱨᱮᱥ ᱜᱮᱭᱟᱵᱚᱱ᱾ ᱛᱚ ᱱᱚᱣᱟ ᱤᱫᱤ ᱠᱟᱛᱮᱱ ᱜᱮ ᱤᱧᱟᱹᱜ ᱢᱤᱫᱴᱮᱱ ᱚᱱᱚᱬᱦᱮ ᱫᱮᱞᱟ ᱵᱚᱱ ᱟᱸᱡᱚᱢ ᱠᱟᱜ ᱜᱮ᱾ ᱚᱱᱚᱬᱦᱮ ᱧᱩᱛᱩᱢ ᱤᱛᱟᱹ ᱢᱟᱭᱟᱢ᱾ ᱞᱟᱹᱭ ᱢᱮ ᱢᱟᱥᱮ, ᱩᱱᱠᱩ ᱫᱚ ᱪᱮᱫᱟᱜ ᱩᱥᱩᱞ ᱫᱚᱞᱟᱱ ᱞᱮᱸᱡᱮᱨ ᱯᱤᱸᱰᱟᱹ? ᱟᱵᱚ ᱫᱚ ᱪᱮᱫᱟᱜ ᱡᱟᱹᱱᱩᱢ ᱡᱷᱟᱹᱱᱴᱤ ᱥᱮᱭᱟ ᱵᱩᱥᱩᱵ ᱠᱩᱸᱵᱟᱹ? ᱞᱟᱹᱭ ᱢᱮ ᱢᱟᱥᱮ, ᱩᱱᱠᱩ ᱫᱚ ᱪᱮᱫᱟᱜ ᱩᱢᱩᱞ ᱩᱨᱜᱷᱩᱢ ᱨᱮᱭᱟᱲ ᱚᱲᱟᱜ? ᱟᱵᱚ ᱫᱚ ᱪᱮᱫᱟᱜ ᱫᱟᱜ ᱡᱟᱹᱯᱩᱫ ᱞᱚᱞᱚ ᱥᱤᱛᱩᱝ ᱨᱮᱵᱚᱱ ᱚᱰᱟᱜ? ᱞᱟᱹᱭ ᱢᱮ ᱢᱟᱥᱮ, ᱟᱵᱚ ᱫᱚ ᱪᱮᱫᱟᱜ ᱮᱨ ᱟᱨᱡᱟᱣ ᱦᱟᱥᱟ ᱨᱮᱵᱚᱱ ᱠᱷᱟᱴᱟᱜ? ᱩᱱᱠᱩ ᱫᱚ ᱪᱮᱫᱟᱜ ᱚᱱᱟ ᱦᱟᱥᱟ ᱨᱮᱱ ᱢᱟᱹᱞᱤᱠ ᱫᱚᱠᱚ ᱞᱮᱠᱷᱟᱜ? ᱞᱟᱹᱭ ᱢᱮ ᱢᱟᱥᱮ, ᱩᱱᱠᱩ ᱫᱚ ᱪᱮᱫᱟᱜ ᱨᱮᱞ ᱢᱚᱴᱚᱨ ᱩᱰᱟᱹᱱ ᱜᱟᱹᱰᱤ ᱪᱮᱛᱟᱱ? ᱟᱵᱚ ᱫᱚ ᱪᱮᱫᱟᱜ ᱡᱟᱹᱱᱩᱢ ᱪᱮᱛᱟᱱ ᱜᱟᱡᱟᱲ ᱛᱮᱵᱚᱱ ᱛᱟᱲᱟᱢ? ᱞᱟᱹᱭ ᱢᱮ ᱢᱟᱥᱮ, ᱟᱵᱚ ᱫᱚ ᱪᱮᱫᱟᱜ ᱨᱮᱸᱜᱮᱡ ᱛᱮᱛᱟᱝ ᱠᱷᱟᱹᱞᱤ ᱤᱥᱤᱱ ᱵᱟᱥᱟᱝ? ᱩᱱᱠᱩ ᱫᱚ ᱪᱮᱫᱟᱜ ᱤᱥᱤᱱ ᱫᱟᱠᱟ ᱟᱠᱚ ᱠᱚ ᱦᱟᱹᱴᱤᱧ ᱠᱟᱱ? ᱞᱟᱹᱭ ᱢᱮ ᱢᱟᱥᱮ, ᱩᱱᱠᱩ ᱫᱚ ᱪᱮᱫᱟᱜ ᱠᱚᱞᱚᱢ ᱨᱮᱵᱮᱫ ᱯᱩᱛᱷᱤ ᱦᱮᱨᱢᱮᱫ? ᱟᱵᱚ ᱫᱚ ᱪᱮᱫᱟᱜ ᱩᱱᱠᱩ ᱟᱹᱪᱩᱛᱮ ᱜᱟᱹᱲᱤ ᱞᱮᱠᱟ ᱵᱚ ᱮᱱᱮᱡ? ᱞᱟᱹᱭ ᱢᱮ ᱢᱟᱥᱮ, ᱟᱵᱚ ᱫᱚ ᱪᱮᱫᱟᱜ ᱩᱱᱠᱩ ᱧᱮᱞᱛᱮ ᱮᱠᱟᱞ ᱜᱮᱵᱚᱱ ᱨᱟᱹᱥᱠᱟᱹᱜ? ᱩᱱᱠᱩ ᱫᱚ ᱪᱮᱫᱟᱜ ᱟᱵᱚ ᱧᱮᱞᱛᱮ ᱱᱚᱝᱠᱟ ᱫᱚᱠᱚ ᱦᱤᱨᱠᱷᱟᱹᱜ? ᱜᱚᱨᱚᱵᱽ ᱥᱚᱢᱟᱡᱽ ᱥᱮᱨᱣᱟ ᱛᱟᱵᱚᱱ ᱥᱟᱹᱨᱤᱜᱮ ᱥᱚᱨᱮᱥ ᱜᱮᱭᱟ᱾ ᱟᱸᱫᱷᱟ ᱢᱚᱱᱮ ᱨᱮ ᱛᱤᱦᱤᱧ ᱩᱱᱠᱩ ᱞᱮᱠᱟ ᱵᱚᱱ ᱥᱟᱡᱚᱜ ᱨᱮᱦᱚᱸ ᱤᱛᱟᱹ ᱢᱟᱭᱟᱢ ᱢᱟ ᱡᱩᱫᱟᱹ ᱜᱮᱭᱟ᱾ ᱡᱚᱦᱟᱨ᱾